ᱥᱟᱱᱟᱢ ᱠᱚ ᱡᱚᱦᱟᱨ, ᱤᱧ ᱟᱯᱮ ᱠᱚ ᱛᱟᱞᱟᱨᱮ ᱥᱩᱱᱤᱞ ᱴᱩᱰᱩ, ᱟᱨ ᱟᱯᱮ ᱠᱚ ᱛᱟᱞᱟᱨᱮ ᱢᱤᱫᱴᱮᱱ ᱥᱮᱨᱮᱧ ᱤᱧ ᱚᱞ ᱟᱠᱟᱫᱟ᱾ ᱡᱩᱫᱤ ᱯᱮ ᱠᱩᱥᱤᱭᱟᱜᱼᱟ ᱛᱚ ᱞᱟᱭᱤᱠ ᱟᱯᱮ, ᱟᱨ ᱵᱟᱯᱮ ᱠᱩᱥᱤᱭᱟᱜᱼᱟ ᱛᱚ ᱰᱤᱥᱞᱟᱭᱤᱠ ᱟᱯᱮ᱾ ᱞᱮᱠᱤᱱ ᱡᱚᱛᱚ ᱦᱚᱲ ᱴᱷᱮᱱ ᱱᱮᱦᱚᱨ ᱢᱮᱱᱟᱜ ᱟᱠᱟᱫᱟ ᱠᱤ ᱱᱚᱣᱟ ᱥᱮᱨᱮᱧ ᱢᱩᱪᱟᱹᱫ ᱫᱷᱟᱹᱨᱤᱡ ᱟᱸᱡᱚᱢ ᱯᱮ᱾ ᱡᱚᱛᱚ ᱦᱚᱲ ᱴᱷᱮᱱ ᱤᱧᱟᱹᱜ ᱱᱚᱣᱟ ᱱᱮᱦᱚᱨ ᱢᱮᱱᱟᱜᱼᱟ, ᱡᱟᱦᱟᱸᱭᱟᱜ ᱞᱟᱹᱠᱛᱤ ᱢᱮᱱᱟᱜᱼᱟ, ᱩᱱᱤ ᱚᱲᱟᱜ ᱠᱷᱚᱱ ᱩᱰᱩᱠᱚᱜ ᱢᱟᱭ᱾ ᱡᱚᱛᱚ ᱦᱚᱲ ᱴᱷᱮᱱ ᱤᱧᱟᱹᱜ ᱱᱚᱣᱟ ᱱᱮᱦᱚᱨ ᱢᱮᱱᱟᱜᱼᱟ, ᱡᱟᱦᱟᱸᱭ ᱞᱟᱹᱠᱛᱤ ᱢᱮᱱᱟᱜᱼᱟ, ᱩᱱᱤ ᱚᱲᱟᱜ ᱠᱷᱚᱱ ᱩᱰᱩᱠᱚᱜ ᱢᱟᱭ᱾ ᱢᱚᱪᱟᱨᱮ ᱢᱟᱥᱠ ᱫᱚᱦᱚ ᱠᱟᱛᱮ, ᱦᱮᱱᱰ ᱥᱮᱱᱤᱴᱟᱭᱡᱟᱨ ᱞᱟᱜᱟᱣ ᱠᱟᱛᱮ, ᱚᱠᱚᱭᱟᱜ ᱚᱲᱟᱜ ᱦᱚᱸ ᱟᱞᱚᱯᱮ ᱪᱟᱞᱟᱜ, ᱟᱯᱮ ᱚᱲᱟᱜ ᱨᱮᱜᱮ ᱛᱟᱦᱮᱱ ᱯᱮ, ᱪᱮᱫᱟᱜ ᱠᱤ ᱱᱤᱛᱚᱜ ᱦᱚᱸ ᱠᱳᱨᱳᱱᱟ ᱢᱮᱱᱟᱜ ᱜᱮᱭᱟ᱾ ᱡᱚᱛᱚ ᱱᱤᱭᱚᱢ ᱨᱮᱭᱟᱜ ᱵᱚᱱ ᱫᱚᱦᱚᱭᱟ ᱫᱷᱮᱭᱟᱱ, ᱪᱮᱫᱟᱜ ᱠᱤ ᱱᱤᱛᱚᱜ ᱦᱚᱸ ᱠᱳᱨᱳᱱᱟ ᱢᱮᱱᱟᱜ ᱜᱮᱭᱟ᱾ ᱡᱚᱛᱚ ᱦᱚᱲ ᱴᱷᱮᱱ ᱤᱧᱟᱹᱜ ᱱᱚᱣᱟ ᱱᱮᱦᱚᱨ ᱢᱮᱱᱟᱜᱼᱟ, ᱡᱟᱦᱟᱸᱭᱟᱜ ᱞᱟᱹᱠᱛᱤ ᱢᱮᱱᱟᱜᱼᱟ, ᱩᱱᱤ ᱚᱲᱟᱜ ᱠᱷᱚᱱ ᱩᱰᱩᱠᱚᱜ᱾ ᱛᱟᱦᱚᱞᱮ ᱡᱚᱦᱟᱨ᱾ ᱟᱯᱮᱭᱟᱜ ᱤᱧᱟᱹᱜ ᱥᱮᱨᱮᱧ ᱪᱮᱫ ᱞᱮᱠᱟ ᱯᱮ ᱵᱩᱡᱷᱟᱹᱣ ᱠᱮᱫᱟ? ᱟᱨ ᱡᱟᱦᱟᱸ ᱞᱮᱠᱟᱞᱤᱧ ᱨᱚᱲ ᱠᱟᱫᱟ, ᱛᱚ ᱚᱱᱟᱨᱮ ᱯᱮ ᱵᱩᱡᱷᱟᱹᱣ ᱧᱟᱢ ᱠᱟᱜ ᱜᱮᱭᱟ ᱠᱤ ᱡᱟᱦᱟᱸᱭᱟᱜ ᱞᱟᱹᱠᱛᱤ ᱢᱮᱱᱟᱜ ᱠᱟᱫᱟ, ᱩᱱᱤᱜᱮ ᱚᱲᱟᱜ ᱠᱷᱚᱱ ᱩᱰᱩᱠᱚᱜ ᱢᱟᱭ, ᱟᱨ ᱡᱟᱦᱟᱸᱭᱟᱜ ᱞᱟᱹᱠᱛᱤ ᱵᱟᱹᱱᱩᱜ ᱠᱟᱫᱟ, ᱛᱚ ᱱᱮᱦᱚᱨ ᱢᱮᱱᱟᱜ ᱠᱟᱫᱟ, ᱩᱱᱤ ᱚᱲᱟᱜ ᱠᱷᱚᱱ ᱟᱞᱚ ᱩᱰᱩᱠᱚᱜ ᱢᱟᱭ᱾ ᱪᱮᱫᱟᱜ ᱠᱤ ᱟᱵᱚ ᱠᱳᱨᱳᱱᱟ ᱟᱦᱟᱝᱠᱟᱨ ᱢᱟᱪᱟᱣ ᱠᱟᱫᱟᱭ, ᱚᱲᱟᱜ ᱚᱲᱟᱜ ᱪᱟᱞᱟᱜ ᱠᱟᱱᱟᱭ, ᱡᱚᱛᱚ ᱜᱮ ᱨᱩᱣᱟᱹᱜ ᱠᱟᱱᱟ ᱠᱚ, ᱦᱟᱹᱥᱩᱜ ᱠᱟᱱᱟ ᱠᱚ᱾ ᱟᱨ ᱟᱹᱞᱤᱧ ᱵᱟᱹᱞᱤᱧ ᱪᱟᱦᱟᱭᱮᱫᱟ ᱠᱤ ᱟᱵᱚ ᱢᱟᱹᱱᱢᱤ ᱡᱟᱦᱟᱸᱭ ᱵᱚᱱ ᱱᱤᱪᱷᱚᱨᱚᱜᱼᱟ ᱭᱟ ᱵᱚᱱ ᱵᱟᱹᱲᱤᱡᱚᱜ ᱢᱟ᱾ ᱛᱚ ᱡᱚᱛᱚ ᱦᱚᱲ ᱴᱷᱮᱱ ᱱᱮᱦᱚᱨ ᱢᱮᱱᱟᱜ ᱠᱟᱫᱟ ᱠᱤ ᱚᱲᱟᱜ ᱠᱷᱚᱱ ᱟᱞᱚᱯᱮ ᱩᱰᱩᱠᱚᱜᱼᱟ᱾ ᱟᱨ ᱠᱳᱨᱳᱱᱟ ᱨᱮᱭᱟᱜ ᱵᱚᱱ ᱥᱚᱢᱚᱨᱛᱷᱚᱱ ᱢᱟ, ᱥᱚᱨᱠᱟᱨ ᱡᱟᱦᱟᱱᱟᱜ ᱢᱮᱱᱫᱟ ᱩᱱᱤᱭᱟᱜ ᱵᱚᱱ ᱠᱟᱛᱷᱟ ᱵᱚᱱ ᱢᱟᱱᱟᱣᱟ ᱵᱟᱛᱟᱣᱟ᱾ ᱟᱨ ᱟᱵᱚ ᱛᱮᱦᱚᱸ ᱵᱚᱱ ᱠᱳᱥᱤᱥᱟ ᱠᱤ ᱵᱟᱯᱞᱟ ᱵᱤᱦᱟᱹ ᱡᱟᱫᱟ ᱵᱟᱵᱚᱱ ᱫᱟᱬᱟᱱ ᱢᱟ᱾ ᱟᱨ ᱡᱟᱦᱟᱸ ᱨᱮ ᱞᱟᱹᱠᱛᱤ ᱢᱮᱱᱟᱜ ᱠᱟᱫᱟ ᱚᱸᱰᱮ ᱜᱮᱵᱚᱱ ᱪᱟᱞᱟᱜ ᱢᱟ, ᱟᱨ ᱡᱟᱦᱟᱸ ᱨᱮ ᱞᱟᱹᱠᱛᱤ ᱵᱟᱹᱱᱩᱜ ᱠᱟᱫᱟ ᱛᱚ ᱵᱟᱵᱚᱱ ᱥᱮᱱᱚᱜᱼᱟ᱾ ᱛᱚᱵᱮ ᱢᱟ ᱛᱟᱦᱚᱞᱮ ᱱᱚᱝᱠᱟ ᱜᱮ, ᱡᱚᱦᱟᱨ᱾